ᱦᱮᱞᱳ ᱜᱟᱭᱤᱥ, ᱥᱟᱱᱟᱢ ᱠᱚ ᱡᱚᱦᱟᱨ ᱜᱮ᱾ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱰᱤᱢᱱᱟ ᱠᱷᱚᱱ᱾ ᱤᱧ ᱢᱤᱱᱟᱹᱧᱟ, ᱱᱚᱛᱮ ᱨᱮ ᱢᱮᱱᱟᱭᱟ ᱥᱚᱢᱟᱭ, ᱟᱨ ᱟᱹᱞᱤᱧ ᱢᱮᱱᱟᱜ ᱞᱤᱧᱟ, ᱦᱮᱡ ᱟᱠᱟᱱᱟᱞᱤᱧ᱾ ᱛᱟᱺᱜᱤ ᱛᱟᱲᱟᱜ ᱨᱮ ᱢᱮᱱᱟᱜ ᱞᱤᱧᱟ, ᱛᱤᱨᱮᱠᱚ ᱦᱤᱡᱩᱜ ᱠᱟᱱᱟ ᱵᱟᱱᱫᱟ ᱠᱷᱚᱱᱟᱜ᱾ ᱦᱟᱯᱮ, ᱮᱠᱞᱟ ᱜᱮ ᱢᱮᱱᱟᱜ ᱞᱤᱧᱟ, ᱵᱟᱨ ᱦᱚᱲ᱾ ᱮᱠᱞᱟ ᱫᱚ ᱵᱟᱝ, ᱵᱟᱨ ᱦᱚᱲ ᱢᱮᱱᱟᱜ ᱞᱤᱧᱟ ᱰᱤᱢᱱᱟ ᱥᱮᱱ ᱨᱮ᱾ ᱟᱨ ᱪᱮᱫ ᱞᱤᱧ ᱪᱤᱠᱟᱹᱭᱟ ᱱᱟᱦᱟᱜ, ᱚᱠᱟ ᱞᱤᱧ ᱪᱟᱞᱟᱜ ᱠᱟᱱᱟ, ᱵᱷᱤᱰᱤᱭᱳ ᱨᱮ ᱡᱚᱲᱟᱣ ᱛᱟᱦᱮᱱ ᱢᱟᱵᱚᱱ, ᱧᱮᱞᱟᱵᱚᱱ ᱱᱟᱦᱟᱜ᱾ ᱛᱟᱦᱞᱮ ᱦᱮᱡ ᱟᱠᱟᱱᱟ ᱰᱤᱱᱟᱨ ᱞᱟᱹᱜᱤᱫ, ᱫᱟ ᱥᱤᱝ ᱥᱟᱦᱟᱵ ᱦᱳᱴᱮᱞ᱾ ᱛᱚ ᱧᱮᱞᱮᱫ ᱵᱚᱱ ᱪᱮᱫ ᱠᱚ ᱰᱤᱱᱟᱨ ᱦᱩᱭᱩᱜ ᱠᱟᱱᱟ᱾ ᱵᱟᱹᱭ ᱵᱟᱹᱭ ᱛᱮᱜᱮᱧ ᱨᱚᱲᱮᱫᱼᱟ, ᱟᱸᱡᱚᱢᱚᱜ ᱠᱟᱱ ᱜᱮᱭᱟ᱾ ᱪᱮᱫ ᱪᱮᱫ ᱚᱰᱟᱨ ᱠᱟᱜ ᱵᱚᱱ, ᱞᱟᱹᱞᱩ ᱠᱟᱹᱴᱤᱡ ᱞᱟᱹᱭ ᱢᱮ᱾ ᱦᱮᱸ, ᱞᱟᱹᱭ ᱢᱮ᱾ ᱦᱮᱸ᱾ ᱟᱪᱪᱷᱟ, ᱴᱷᱤᱠ ᱜᱮᱭᱟ᱾ ᱱᱚᱜᱼᱚᱭ ᱠᱚ ᱧᱮᱞᱚᱜ ᱠᱟᱱ ᱜᱮᱭᱟ ᱱᱚᱰᱮ ᱚᱰᱟᱨ᱾ ᱪᱚᱞᱚ ᱛᱚᱵᱮ ᱡᱚᱢᱟᱵᱚᱱ, ᱩᱥᱠᱮ ᱵᱟᱫ ᱵᱚ ᱢᱚᱴᱚᱨ ᱯᱚᱱᱤᱨ, ᱨᱩᱴᱤ᱾ ᱪᱚᱞᱚ ᱛᱚᱵᱮ ᱡᱚᱢᱟᱵᱚᱱ᱾ ᱢᱟ ᱱᱤᱛᱚᱜ ᱞᱟᱹᱭ ᱢᱮ ᱵᱟᱨ ᱠᱟᱛᱷᱟ᱾ ᱢᱚᱴᱚᱨ ᱯᱚᱱᱤᱨ ᱛᱟᱦᱮᱸ ᱞᱮᱱᱟ᱾ ᱦᱮᱸ᱾ ᱟᱨ ᱵᱞᱮᱠ ᱫᱟᱞ ᱛᱟᱦᱮᱸ ᱞᱮᱱᱟ᱾ ᱦᱮᱸ, ᱟᱨ? ᱵᱞᱮᱠ ᱫᱟᱞ ᱛᱟᱲᱠᱟ᱾ ᱵᱟᱥ᱾ ᱟᱨ ᱛᱟᱣᱟ ᱨᱩᱴᱤ, ᱱᱩᱠᱤᱱ ᱫᱚ? ᱛᱟᱱᱫᱩᱨ ᱨᱩᱴᱤ᱾ ᱛᱟᱱᱫᱩᱨ ᱨᱩᱴᱤ᱾ ᱤᱱᱟᱹᱜ ᱜᱮ ᱛᱟᱦᱮᱸ ᱞᱮᱱᱟ᱾ ᱟᱨ ᱦᱳᱴᱮᱞ ᱨᱮᱱᱟᱜ ᱥᱤᱱ ᱴᱟᱜ ᱱᱚᱛᱮ ᱟᱹᱰᱤ ᱢᱚᱡᱽ ᱜᱮᱭᱟ᱾ ᱚᱱᱛᱮ ᱨᱮ ᱠᱨᱤᱠᱮᱴ ᱠᱷᱮᱞ ᱪᱟᱹᱞᱩ ᱟᱠᱟᱱᱟ᱾ ᱛᱮᱦᱮᱧ ᱫᱚ ᱠᱟᱱᱟ ᱚᱥᱴᱨᱮᱞᱤᱭᱟ ᱟᱨ ᱥᱨᱤᱞᱚᱝᱠᱟ᱾ ᱥᱨᱤᱞᱚᱝᱠᱟ ᱠᱚ ᱣᱤᱱ ᱠᱮᱜᱼᱟ᱾ ᱚᱱᱠᱟ ᱛᱟᱦᱮᱸ ᱞᱮᱱᱟ ᱦᱳᱴᱮᱞ ᱴᱟᱜ᱾ ᱱᱤᱛᱚᱜ ᱟᱯᱮ ᱛᱟᱦᱞᱮ ᱨᱩᱴᱤ ᱠᱚ ᱪᱟᱵᱟ ᱟᱠᱟᱱᱟ, ᱛᱤᱨᱮᱠᱚ ᱟᱹᱜᱩᱭᱮᱫᱼᱟ ᱱᱟᱦᱟᱜ, ᱩᱥᱠᱮ ᱵᱟᱫ ᱱᱟᱦᱟᱜ ᱡᱚᱢᱟᱵᱚᱱ ᱱᱟᱦᱟᱜ᱾ ᱛᱟᱺᱜᱤ ᱠᱟᱱᱟ ᱱᱟᱦᱟᱜ ᱟᱫᱷᱟ ᱡᱚᱢ ᱠᱟᱛᱮ᱾ ᱫᱟᱠᱟ ᱠᱚᱫᱚ ᱡᱚᱢ ᱦᱩᱭᱱᱟ᱾ ᱦᱮᱸ? ᱛᱤ ᱠᱚ ᱟᱹᱨᱩᱵ ᱞᱟᱹᱜᱤᱫ ᱠᱚ ᱟᱹᱜᱩ ᱞᱮᱫ ᱱᱚᱣᱟ ᱠᱚ᱾ ᱛᱤ ᱠᱚᱦᱚᱸ ᱞᱮ ᱟᱹᱨᱩᱵ ᱮᱱᱟ᱾ ᱡᱚᱢ ᱠᱚ ᱦᱩᱭᱮᱱᱟ᱾ ᱟᱨ ᱛᱤ ᱟᱹᱨᱩᱵ ᱦᱩᱭᱩᱜᱼᱟ ᱦᱟᱸᱜ᱾ ᱟᱨ ᱛᱷᱚᱢᱟ ᱫᱟᱜ ᱮ ᱧᱩ ᱠᱟᱱᱟ᱾ ᱤᱧ ᱴᱤᱥᱩ ᱯᱮᱯᱟᱨ ᱤᱧ ᱚᱱᱟᱧ ᱤᱭᱟᱹ ᱠᱟᱱᱟ᱾ ᱱᱩᱠᱩ ᱡᱚᱛᱚ ᱵᱞᱚᱜ ᱨᱮ ᱨᱚᱲ ᱠᱚ ᱪᱮᱫᱚᱜ ᱠᱟᱱᱟ, ᱪᱮᱫ ᱟᱠᱟᱱᱟ ᱠᱚ, ᱮᱠᱥᱯᱤᱨᱤᱭᱮᱱᱥ ᱦᱩᱭ ᱠᱟᱱᱟ ᱪᱮ ᱥᱟᱱᱛᱟᱲ᱾ ᱟᱨ ᱱᱩᱠᱩ ᱫᱚ ᱠᱟᱱᱟ ᱠᱚ ᱮᱢ ᱵᱟᱞᱟ ᱦᱚᱲ ᱠᱚ᱾ ᱛᱚ ᱮᱢ ᱥᱟᱹᱛ ᱮᱱᱟ ᱟᱨ ᱪᱟᱞᱟᱜ ᱟᱵᱚᱱ ᱱᱤᱛᱚᱜ ᱫᱚ ᱵᱟᱦᱨᱮ ᱥᱮᱱ ᱜᱮ᱾ ᱡᱚᱢ ᱥᱟᱹᱛ ᱯᱚᱨᱮ ᱱᱚᱣᱟ ᱠᱚᱠᱚ ᱮᱢᱟᱫ ᱞᱮᱭᱟ᱾ ᱱᱚᱣᱟ ᱥᱚᱯ ᱠᱟᱱᱟ, ᱴᱩᱛᱷᱯᱤᱠ, ᱟᱨ ᱱᱚᱣᱟ ᱫᱚ ᱠᱟᱱᱟ ᱦᱮᱲᱮᱢ ᱵᱟᱞᱟ ᱤᱭᱟᱹ ᱠᱚ ᱛᱟᱦᱮᱱᱟ, ᱢᱤᱥᱨᱤ ᱠᱚ ᱛᱟᱦᱮᱱᱟ, ᱜᱩᱸᱰᱟᱹ ᱠᱚ ᱪᱮᱫ ᱠᱚ ᱠᱟᱱᱟ, ᱢᱟᱱᱮ ᱦᱮᱲᱮᱢᱟᱜ ᱠᱟᱱᱟ᱾ ᱛᱚ ᱪᱚᱞᱚ ᱛᱚᱵᱮ ᱱᱚᱣᱟ ᱠᱚᱵᱚ ᱡᱚᱢᱟ ᱟᱨ ᱵᱚ ᱚᱰᱚᱝᱚᱜᱼᱟ᱾ ᱡᱚᱢ ᱠᱟᱛᱮ ᱫᱚᱞᱮ ᱚᱰᱚᱝ ᱮᱱᱟ, ᱡᱟᱦᱟᱸ ᱨᱮᱞᱮ ᱡᱚᱢᱮᱫ ᱛᱟᱦᱮᱸ ᱚᱸᱰᱮ ᱠᱷᱚᱱ ᱫᱚ ᱵᱮᱨᱮᱫ ᱠᱟᱛᱮ ᱞᱮ ᱦᱮᱡ ᱮᱱᱟ᱾ ᱱᱤᱛᱚᱜ ᱫᱚ ᱢᱮᱱᱟᱜ ᱞᱤᱧᱟ ᱤᱧ ᱟᱨ ᱞᱟᱞᱩ ᱨᱤᱥᱮᱯᱥᱚᱱ ᱨᱮ᱾ ᱩᱱᱠᱩ ᱣᱮᱴ ᱮᱫᱼᱟ ᱞᱤᱧ, ᱩᱱᱠᱩ ᱛᱤᱨᱮᱠᱚ ᱦᱤᱡᱩᱜ ᱠᱟᱱᱟ ᱱᱟᱦᱟᱜ, ᱟᱹᱣᱨᱤ ᱠᱚ ᱡᱚᱢ ᱥᱟᱹᱛᱚᱜᱼᱟ ᱟᱞᱮ ᱵᱚᱥ ᱛᱟᱞᱮ᱾ ᱟᱨ ᱱᱚᱛᱮ ᱢᱟᱲᱟᱝ ᱥᱮᱱᱟᱜ ᱱᱚᱝᱠᱟ ᱢᱮᱱᱟᱜᱼᱟ ᱥᱤᱱ, ᱟᱨ ᱪᱮᱛᱟᱱ ᱨᱮᱱᱟᱜ ᱡᱷᱟᱞᱟᱨ ᱴᱟᱜ ᱢᱚᱥᱛ ᱧᱮᱞᱚᱜ ᱠᱟᱱᱟ᱾ ᱟᱨ ᱱᱚᱣᱟ ᱦᱳᱴᱮᱞ ᱨᱮᱱᱟᱜ ᱞᱳᱜᱳ ᱴᱟᱜ ᱱᱚᱰᱮ ᱢᱮᱱᱟᱜᱼᱟ, ᱥᱤᱝ ᱥᱟᱦᱟᱵ, ᱚᱱᱠᱟ ᱢᱮᱱᱟᱜᱼᱟ᱾ ᱵᱟᱦᱨᱮ ᱨᱮᱱᱟᱜ ᱥᱤᱱ, ᱟᱨ ᱱᱚᱣᱟ ᱨᱮᱱᱟᱜ ᱞᱳᱠᱮᱥᱚᱱ ᱫᱚ ᱢᱮᱱᱟᱜᱼᱟ ᱰᱤᱢᱱᱟ ᱨᱮ, ᱰᱤᱢᱱᱟ ᱥᱟᱸᱠᱚ ᱥᱟᱭᱤᱰ᱾ ᱡᱟᱦᱟᱸᱭ ᱠᱚ ᱡᱩᱫᱤ ᱚᱱᱠᱟ ᱡᱚᱢ ᱥᱟᱱᱟ ᱯᱮ ᱠᱷᱟᱱ ᱦᱤᱡᱩᱜ ᱯᱮ, ᱟᱹᱰᱤ ᱵᱮᱥ, ᱠᱟᱹᱴᱤᱡ ᱮᱠᱥᱯᱮᱱᱥᱤᱵᱷ ᱫᱷᱟᱨᱟ ᱜᱮ, ᱡᱚᱛᱚ ᱜᱮ ᱴᱷᱤᱠ ᱜᱮᱭᱟ᱾ The next day. ᱥᱟᱱᱟᱢ ᱠᱚ ᱡᱚᱦᱟᱨ ᱜᱮ᱾ ᱛᱮᱦᱮᱧ ᱫᱚ ᱫᱚᱥᱟᱨ ᱢᱟᱦᱟ ᱫᱤᱱ ᱠᱟᱱᱟ᱾ ᱦᱚᱞᱟᱱᱟᱜ ᱵᱷᱤᱰᱤᱭᱳ ᱴᱟᱜ ᱫᱚ ᱡᱟᱹᱥᱛᱤ ᱞᱚᱢᱵᱟ ᱵᱟᱝ ᱵᱮᱱᱟᱣ ᱜᱟᱱ ᱞᱮᱱᱟ, ᱚᱱᱠᱟ ᱡᱟᱭᱜᱟ ᱠᱚ ᱵᱟᱝ ᱪᱟᱞᱟᱣ ᱦᱩᱭ ᱞᱮᱱᱟ᱾ ᱛᱚ ᱦᱚᱞᱟᱱᱟᱜ ᱟᱨ ᱛᱮᱦᱮᱧᱟᱜ ᱵᱷᱤᱰᱤᱭᱳ ᱫᱚ ᱢᱤᱫᱴᱷᱮᱱ ᱡᱚᱲᱟᱣ ᱠᱟᱛᱮ ᱵᱚ ᱵᱮᱱᱟᱣᱟ᱾ ᱛᱚ ᱱᱤᱛᱚᱜ ᱫᱚ ᱤᱧ ᱢᱤᱱᱟᱹᱧᱟ ᱪᱟᱱᱰᱤᱞ ᱵᱟᱡᱟᱨ ᱨᱮ ᱟᱨ ᱪᱟᱞᱟᱜ ᱟᱞᱮ ᱱᱟᱦᱟᱜ ᱴᱟᱴᱟ ᱥᱮᱱ᱾ ᱛᱚ ᱪᱚᱞᱚ ᱛᱚᱵᱮ ᱛᱮᱦᱮᱧᱟᱜ ᱡᱟᱨᱱᱤ ᱵᱚ ᱧᱮᱞᱟ, ᱚᱠᱟ ᱠᱚᱵᱚ ᱪᱟᱞᱟᱜ ᱠᱟᱱᱟ, ᱪᱮᱫ ᱠᱚᱵᱚ ᱪᱤᱠᱟᱹᱭᱮᱫᱼᱟ᱾ ᱪᱚᱞᱚ ᱵᱷᱤᱰᱤᱭᱳ ᱨᱮ ᱡᱚᱲᱟᱣ ᱛᱟᱦᱮᱱ ᱢᱟᱵᱚ, ᱧᱮᱞᱟᱵᱚ᱾ ᱱᱤᱛᱚᱜ ᱫᱚ ᱦᱮᱡ ᱦᱩᱭ ᱠᱟᱱᱟ ᱪᱟᱱᱰᱤᱞ ᱞᱮᱢᱯᱥ ᱞᱤᱢᱤᱴᱮᱰ᱾ ᱱᱚᱰᱮ ᱫᱚ ᱧᱟᱢᱚᱜᱼᱟ ᱜᱚᱦᱚᱢ ᱠᱚ, ᱦᱩᱲᱩ ᱠᱚ, ᱟᱨᱚ ᱪᱷᱳᱞᱟ ᱠᱚ, ᱡᱟᱦᱟᱱᱟᱜ ᱜᱮ ᱚᱱᱠᱟ ᱪᱟᱨᱟ ᱠᱚ ᱧᱟᱢᱚᱜᱼᱟ ᱠᱚᱢ ᱫᱟᱢ ᱛᱮ᱾ ᱱᱚᱣᱟ ᱠᱚᱫᱚ ᱥᱚᱨᱠᱟᱨᱤ ᱜᱮ ᱠᱟᱱᱟ, ᱞᱮᱢᱯᱥ ᱢᱮᱱᱟᱜᱼᱟ, ᱪᱟᱱᱰᱤᱞ ᱞᱮᱢᱯᱥ ᱞᱤᱢᱤᱴᱮᱰ, ᱪᱟᱱᱰᱤᱞ᱾ ᱚᱱᱠᱟ ᱦᱤᱡᱩᱜ ᱦᱩᱭ ᱠᱟᱱᱟ ᱱᱚᱰᱮ ᱠᱟᱹᱴᱤᱡ᱾ ᱟᱨ ᱱᱚᱛᱮ ᱵᱟᱦᱨᱮ ᱥᱮᱱ ᱨᱮ ᱢᱮᱱᱟᱜᱼᱟ ᱠᱷᱩᱞᱟ ᱢᱚᱭᱫᱟᱱ, ᱟᱨ ᱦᱟᱱᱟ ᱢᱟᱲᱟᱝ ᱨᱮ ᱢᱮᱱᱟᱜᱼᱟ ᱪᱟᱱᱰᱤᱞ ᱰᱮᱢ ᱨᱳᱰ ᱣᱟᱞᱟ ᱨᱟᱥᱛᱟ ᱴᱟᱜ᱾ ᱰᱤᱢᱱᱟ ᱵᱟᱡᱟᱨ ᱥᱮᱱ ᱫᱟᱬᱟᱱ ᱞᱮ ᱦᱮᱡ ᱟᱠᱟᱱᱟ᱾ ᱟᱨ ᱨᱤᱱᱤᱡ ᱯᱟᱹᱴᱤ ᱠᱚᱫᱚ ᱟᱨᱚ ᱠᱚ ᱛᱟᱦᱮᱸ ᱞᱮᱱᱟ, ᱥᱚᱢᱟᱭ ᱛᱤᱠᱤᱱ, ᱞᱟᱞᱩ ᱛᱤᱠᱤᱱ, ᱩᱱᱠᱤᱱ ᱫᱚᱠᱤᱱ ᱪᱟᱞᱟᱣᱮᱱᱟ ᱛᱮᱦᱮᱧ ᱫᱚ ᱳᱰᱤᱥᱟ ᱥᱮᱱ ᱫᱟᱬᱟᱱ᱾ ᱟᱨ ᱛᱤᱱ ᱨᱮᱱᱟᱜ ᱠᱤᱱ ᱦᱤᱡᱩᱜ ᱠᱟᱱᱟ ᱱᱟᱦᱟᱜ, ᱛᱮᱦᱮᱧ ᱠᱤᱱ ᱦᱮᱡ ᱫᱟᱲᱮᱭᱟᱜ ᱠᱟᱱᱟ ᱥᱮ ᱵᱟᱝ᱾ ᱱᱤᱛᱚᱜ ᱟᱹᱭᱩᱵ ᱵᱮᱲᱟ ᱠᱤᱱ ᱪᱟᱞᱟᱣᱮᱱᱟ, ᱢᱟᱱᱮ ᱫᱤᱱ ᱵᱷᱳᱨ ᱫᱚ ᱞᱟᱜᱟᱜ ᱜᱮᱭᱟ ᱱᱟᱦᱟᱜ᱾ ᱦᱤᱡᱩᱜ ᱛᱮ ᱩᱱᱠᱤᱱᱟᱜ ᱫᱚ ᱧᱤᱫᱟᱹᱜᱼᱟ᱾ ᱛᱚ ᱪᱮᱫ ᱞᱮᱠᱟ ᱠᱤᱱ ᱱᱟᱦᱟᱜ ᱦᱤᱡᱩᱜ ᱠᱟᱱᱟ ᱠᱤᱱ ᱥᱮ ᱵᱟᱝ ᱱᱟᱦᱟᱜ᱾ ᱟᱨ ᱱᱤᱛᱚᱜ ᱫᱚ ᱪᱟᱞᱟᱜ ᱟᱵᱚᱱ ᱱᱟᱦᱟᱜ ᱴᱟᱴᱟ ᱵᱟᱡᱟᱨ ᱥᱮᱱ, ᱰᱤᱢᱱᱟ ᱠᱷᱚᱱ᱾ ᱞᱟᱞᱩ ᱛᱤᱠᱤᱱ ᱦᱮᱡ ᱠᱟᱛᱮ ᱵᱚ ᱠᱩᱞᱤ ᱠᱤᱱᱟ ᱪᱮᱫ ᱞᱮᱠᱟ ᱳᱰᱤᱥᱟ ᱨᱮᱱᱟᱜ ᱥᱚᱯᱷᱚᱨ ᱴᱟᱜ ᱪᱮᱫ ᱞᱮᱠᱟ ᱛᱟᱦᱮᱸ ᱞᱮᱱᱟ᱾ ᱟᱫᱚ ᱴᱷᱤᱠ ᱜᱮᱭᱟ, ᱛᱚᱵᱮ ᱧᱮᱞᱮ ᱵᱚᱱ ᱱᱟᱦᱟᱜ ᱴᱟᱴᱟ ᱵᱟᱡᱟᱨ ᱥᱮᱱ ᱵᱚ ᱪᱟᱞᱟᱜ ᱠᱟᱱᱟ, ᱚᱠᱟ ᱡᱟᱭᱜᱟ ᱵᱚ ᱪᱟᱞᱟᱜ ᱠᱟᱱᱟ᱾ ᱱᱤᱛᱚᱜ ᱫᱚ ᱰᱤᱱᱟᱨ ᱦᱩᱭᱱᱟ ᱢᱤᱞᱟᱱᱤ ᱠᱤᱪᱮᱱ ᱨᱮ᱾ ᱱᱚᱣᱟ ᱠᱟᱱᱟ ᱢᱤᱞᱟᱱᱤ ᱠᱤᱪᱮᱱ, ᱟᱨ ᱚᱱᱟ ᱢᱟᱲᱟᱝ ᱨᱮ ᱢᱮᱱᱟᱜᱼᱟ ᱵᱤᱥᱱᱩᱯᱩᱨ ᱵᱟᱞᱟ ᱨᱳᱰ, ᱟᱨ ᱚᱱᱟ ᱠᱟᱹᱴᱤᱡ ᱜᱟᱱ ᱞᱟᱛᱟᱨ ᱨᱮ ᱢᱮᱱᱟᱜᱼᱟ ᱣᱚᱢᱮᱱᱥ ᱠᱚᱞᱮᱡᱽ᱾ ᱚᱱᱟ ᱣᱚᱢᱮᱱᱥ ᱠᱚᱞᱮᱡᱽ ᱵᱚᱜᱚᱞ ᱨᱮ ᱢᱮᱱᱟᱜᱼᱟ ᱢᱤᱞᱟᱱᱤ ᱠᱤᱪᱮᱱ, ᱱᱚᱰᱮ ᱛᱮᱦᱮᱧ ᱰᱤᱱᱟᱨ ᱦᱩᱭᱱᱟ᱾ ᱱᱤᱛᱚᱜ ᱞᱮ ᱦᱮᱡ ᱟᱠᱟᱱᱟ ᱡᱩᱰᱤᱭᱳ᱾ ᱱᱚᱣᱟ ᱡᱩᱰᱤᱭᱳ ᱴᱟᱜ ᱫᱚ ᱢᱮᱱᱟᱜᱼᱟ ᱤᱭᱟᱹ ᱨᱮ, ᱪᱮᱫ ᱠᱚ ᱢᱮᱛᱟᱜᱼᱟ, ᱠᱟᱫᱢᱟ ᱵᱟᱞᱟ ᱨᱟᱥᱛᱟ ᱨᱮ᱾ ᱠᱟᱫᱢᱟ ᱵᱟᱞᱟ ᱨᱟᱥᱛᱟ ᱨᱮ ᱢᱮᱱᱟᱜᱼᱟ ᱡᱩᱰᱤᱭᱳ᱾ ᱛᱚ ᱪᱚᱞᱚ ᱛᱚᱵᱮ ᱵᱚᱞᱚ ᱠᱟᱛᱮ ᱵᱚᱱ ᱧᱮᱞᱟ ᱵᱷᱤᱛᱤᱨ ᱥᱮᱱ᱾ ᱦᱟᱛᱟᱣ ᱫᱚ ᱤᱧ ᱫᱚ ᱵᱟᱹᱧ ᱦᱟᱛᱟᱣᱟ, ᱮᱴᱟᱜ ᱦᱚᱲ ᱠᱚ ᱦᱟᱛᱟᱣ, ᱠᱟᱹᱴᱤᱡ ᱧᱮᱞᱮᱫᱼᱟ ᱞᱮ ᱠᱷᱟᱹᱞᱤ᱾ ᱵᱮᱥ ᱜᱮᱭᱟ, ᱫᱚᱢᱮ ᱞᱟᱯᱷᱩᱨ ᱜᱮᱭᱟ ᱚᱱᱟ ᱡᱤᱱᱥ ᱴᱟᱜ ᱫᱚ᱾ ᱚᱱᱟ ᱠᱚ ᱴᱷᱤᱠ ᱧᱮᱞᱚᱜ ᱠᱟᱱᱟ᱾ ᱱᱚᱝᱠᱟ ᱢᱮᱱᱟᱜᱼᱟ᱾ ᱢᱟᱲᱟᱝ ᱥᱮᱫ ᱧᱮᱞ ᱦᱩᱭᱩᱜᱼᱟ ᱫᱚᱛᱚ ᱠᱚ᱾ ᱜᱤᱫᱽᱨᱟᱹ ᱠᱚᱣᱟᱜ ᱫᱚᱛᱚ ᱠᱚᱦᱚᱸ ᱢᱮᱱᱟᱜᱼᱟ ᱚᱱᱟ ᱠᱚᱨᱮ᱾ ᱮᱠᱫᱚᱢ ᱦᱩᱰᱤᱧ ᱦᱩᱰᱤᱧ ᱫᱚᱛᱚ᱾ ᱟᱨ ᱱᱤᱛᱚᱜ ᱫᱚ ᱟᱹᱭᱩᱵ ᱮᱱᱟ, ᱱᱤᱛᱚᱜ ᱫᱚᱞᱮ ᱥᱮᱴᱮᱨ ᱟᱠᱟᱱᱟ ᱟᱞᱮ ᱥᱟᱠᱪᱤ ᱵᱟᱡᱟᱨ ᱥᱮᱱ ᱨᱮ᱾ ᱥᱟᱠᱪᱤ ᱥᱩᱨ ᱨᱮ ᱢᱮᱱᱟᱜ ᱞᱮᱭᱟ, ᱦᱳᱴᱮᱞ ᱫᱟᱭᱟᱞ, ᱫᱟᱭᱟᱞ ᱦᱳᱴᱮᱞ ᱨᱮ ᱢᱮᱱᱟᱜ ᱞᱮᱭᱟ᱾ ᱚᱱᱛᱮ ᱨᱮ ᱢᱮᱱᱟᱜᱼᱟ ᱥᱟᱠᱪᱤ ᱜᱳᱞ ᱪᱟᱠᱠᱟᱨ ᱴᱟᱜ ᱢᱮᱱᱟᱜᱼᱟ᱾ ᱟᱨ ᱱᱚᱛᱮ ᱠᱷᱚᱱ ᱥᱤᱫᱷᱟᱹ ᱪᱟᱞᱟᱜᱼᱟ ᱦᱟᱱᱛᱮ ᱢᱟᱱᱜᱩ ᱥᱮᱱ᱾ ᱱᱚᱰᱮ ᱢᱮᱱᱟᱜ ᱞᱮᱭᱟ ᱱᱟᱦᱟᱜ᱾ ᱟᱞᱮ ᱵᱚᱥ ᱠᱚᱠᱚ ᱫᱮᱡ ᱟᱠᱟᱱᱟ ᱱᱚᱜᱼᱚ ᱫᱟᱭᱟᱞ ᱦᱳᱴᱮᱞ ᱨᱮ᱾ ᱟᱹᱰᱤ ᱥᱮᱬᱟ ᱦᱳᱴᱮᱞ ᱠᱟᱱᱟ᱾ ᱱᱚᱰᱮ ᱪᱮᱫ ᱢᱤᱴᱤᱝ ᱠᱚ ᱪᱟᱞᱟᱜ ᱠᱟᱱᱟ᱾ ᱟᱨ ᱟᱞᱮ ᱨᱮᱱ ᱢᱤᱫᱴᱟᱝ ᱯᱟᱨᱴᱤ ᱛᱟᱞᱮ ᱦᱮᱡ ᱮᱱᱟᱭ ᱥᱚᱨᱳᱡᱽ, ᱥᱚᱨᱳᱡᱽ ᱠᱩᱢᱟᱝ᱾ ᱪᱮᱞᱮ ᱠᱩᱢᱟᱝ? ᱪᱮᱫ ᱞᱮᱠᱟ ᱛᱚᱵᱮ? ᱟᱹᱰᱤ ᱫᱤᱱ ᱯᱚᱨᱮ ᱵᱷᱮᱴ ᱦᱩᱭᱱᱟ ᱠᱩᱢᱟᱝ᱾ ᱦᱮᱸ, ᱠᱩᱢᱟᱝ ᱟᱞᱚᱢ ᱢᱮᱱᱟ᱾ ᱦᱮᱸ? ᱱᱮᱛᱟᱨ ᱧᱮᱞ ᱜᱮ ᱵᱟᱢ ᱧᱮᱞᱚᱜ ᱠᱟᱱᱟ, ᱚᱠᱟ ᱠᱚᱨᱮ ᱪᱚᱢ ᱛᱟᱦᱮᱱ ᱠᱟᱱᱟ᱾ ᱦᱮᱸ, ᱠᱩᱢᱟᱝ ᱟᱞᱚᱢ ᱢᱮᱱᱟ, ᱠᱟᱹᱢᱤ ᱛᱮ ᱴᱟᱭᱤᱢ ᱵᱟᱭ ᱧᱟᱢᱚᱜ ᱠᱟᱱᱟ ᱠᱩᱢᱟᱝ᱾ ᱦᱮᱸ, ᱯᱩᱨᱟᱹ ᱠᱟᱹᱢᱤ ᱦᱩᱭᱩᱜ ᱠᱟᱱᱟ ᱥᱤᱧ ᱧᱤᱫᱟᱹ ᱪᱮ? ᱥᱤᱧ ᱧᱤᱫᱟᱹ ᱠᱟᱹᱢᱤ ᱦᱩᱭᱩᱜ ᱠᱟᱱᱟ᱾ ᱴᱷᱤᱠ ᱜᱮᱭᱟ ᱛᱚᱵᱮ, ᱱᱚᱜᱼᱚ ᱱᱚᱝᱠᱟ ᱢᱮᱱᱟᱜ ᱞᱮᱭᱟ ᱱᱚᱛᱮ ᱨᱮ᱾ ᱵᱷᱤᱛᱤᱨ ᱥᱮᱱ ᱵᱚᱞᱚ ᱦᱩᱭᱩᱜᱼᱟ᱾ ᱚᱱᱟ ᱜᱮᱴ ᱴᱟᱜ ᱵᱷᱟᱹᱞᱤ ᱜᱮᱭᱟ, ᱥᱩᱨ ᱪᱟᱞᱟᱜ ᱟᱢ ᱠᱷᱟᱱ ᱟᱯᱱᱮ ᱦᱤᱡᱩᱜᱼᱟ᱾ ᱫᱩᱲᱩᱵᱚᱜ ᱦᱩᱭᱩᱜᱼᱟ ᱚᱱᱛᱮ ᱨᱮ ᱠᱟᱹᱴᱤᱡ᱾ ᱦᱮᱸ ᱛᱚ, ᱫᱩᱲᱩᱵ ᱟᱞᱮ ᱱᱚᱰᱮ᱾ ᱛᱤᱱᱟᱹᱜ ᱵᱟᱦᱨᱮ ᱨᱮᱞᱮ ᱫᱩᱲᱩᱵᱼᱟ, ᱟᱹᱲᱤᱥ ᱪᱟᱵᱟᱭᱮᱱᱟ᱾ ᱛᱤᱱᱟᱹᱜ ᱥᱤᱱ ᱱᱚᱝᱠᱟ ᱢᱮᱱᱟᱜᱼᱟ᱾ ᱴᱟᱭᱤᱢ᱾ ᱤᱝᱞᱤᱥ ᱯᱮᱯᱟᱨ ᱠᱟᱱᱟ ᱠᱚ ᱢᱟ᱾ A for apple. ᱧᱮᱞ ᱤᱧ ᱛᱮ᱾ A for apple. A for apple. English paper ᱠᱟᱱ ᱜᱮᱭᱟ ᱥᱮ? ᱦᱮᱸ, ᱤᱝᱞᱤᱥ ᱯᱮᱯᱟᱨ᱾ ᱤᱧ ᱢᱤᱫᱴᱮᱱ ᱧᱮᱞ ᱮᱫ ᱠᱚᱣᱟ᱾ ᱨᱮᱱᱟᱜ ᱚᱱᱤᱞ ᱠᱟᱨᱰ ᱥᱮᱡ ᱦᱩᱭ ᱠᱟᱱᱟ᱾ ᱱᱚᱰᱮ ᱜᱮ ᱟᱹᱞᱤᱧᱤᱡ ᱵᱚᱥᱟᱜ ᱵᱟᱯᱞᱟ ᱞᱟᱹᱜᱤᱫ ᱠᱟᱨᱰ ᱠᱚ ᱪᱷᱟᱯᱟᱜ ᱠᱟᱱᱟ᱾ ᱚᱱᱟ ᱟᱹᱰᱤ ᱢᱟᱨᱟᱝ ᱫᱚᱠᱟᱱ ᱠᱟᱱᱟ᱾ ᱛᱮᱦᱮᱧ ᱦᱚᱸ ᱠᱟᱹᱴᱤᱡ PM ᱢᱚᱞ ᱥᱮᱱ ᱫᱟᱬᱟᱱ ᱦᱮᱡ ᱦᱩᱭ ᱠᱟᱱᱟ᱾ ᱛᱮᱦᱮᱧᱟᱜ ᱰᱮᱠᱳᱨᱮᱥᱚᱱ ᱦᱚᱸ ᱥᱮᱢ ᱜᱮᱭᱟ, ᱵᱟᱠᱚ ᱪᱮᱧᱡᱽ ᱟᱠᱟᱫᱼᱟ᱾ ᱱᱚᱣᱟ ᱵᱷᱮᱞᱮᱱᱴᱟᱭᱤᱱ ᱨᱮᱱᱟᱜ ᱰᱮᱠᱳᱨᱮᱥᱚᱱ ᱜᱮ ᱢᱮᱱᱟᱜᱼᱟ᱾ ᱞᱟᱵᱷ ᱨᱮᱱᱟᱜ ᱠᱚ ᱵᱮᱱᱟᱣ ᱟᱠᱟᱫᱼᱟ, ᱟᱹᱰᱤ ᱥᱮᱬᱟ᱾ ᱚᱱᱟ ᱠᱚᱨᱮ ᱫᱟᱜ ᱠᱚ ᱚᱰᱚᱝᱚᱜ ᱠᱟᱱᱟ᱾ ᱟᱨ ᱵᱷᱤᱛᱤᱨ ᱨᱮᱱᱟᱜ ᱥᱤᱱ ᱫᱚ ᱥᱮᱢ ᱜᱮᱭᱟ᱾ ᱛᱚ ᱵᱷᱤᱛᱤᱨ ᱨᱮᱫᱚ ᱟᱨ ᱪᱮᱫ ᱤᱧ ᱩᱫᱩᱜ ᱟᱯᱮᱭᱟ, ᱧᱮᱞ ᱟᱠᱟᱫ ᱜᱮᱭᱟ ᱯᱮ ᱯᱤᱪᱷᱞᱟ ᱵᱷᱤᱰᱤᱭᱳ ᱨᱮ᱾ ᱥᱩᱱᱥᱟᱱ ᱜᱟᱹᱞᱤ ᱞᱮᱠᱟ ᱧᱮᱞᱚᱜ ᱠᱟᱱᱟ ᱮᱠᱫᱚᱢ᱾ ᱛᱮᱦᱮᱧ ᱫᱚ ᱦᱟᱞᱟᱸᱠᱤ ᱩᱱᱟᱹᱜ ᱦᱚᱲ ᱵᱟᱹᱱᱩᱜ ᱠᱚᱣᱟ, ᱦᱟᱱᱛᱮ ᱨᱮᱫᱚ ᱢᱮᱱᱟᱜ ᱠᱚᱜᱮᱭᱟ ᱢᱟᱲᱟᱝ ᱥᱮᱱ ᱨᱮ᱾ ᱚᱱᱟ ᱠᱟᱱᱟ ᱮᱱᱴᱨᱤ ᱜᱮᱴ᱾ PM ᱢᱚᱞ ᱥᱮᱱ ᱠᱚᱫᱚ ᱫᱟᱬᱟ ᱠᱟᱛᱮ ᱱᱤᱛᱚᱜ ᱦᱮᱡ ᱦᱩᱭᱱᱟ᱾ ᱴᱟᱴᱟ ᱥᱮᱱ ᱨᱮᱜᱮ ᱢᱮᱱᱟᱜ ᱞᱮᱭᱟ ᱱᱟᱦᱟᱜ᱾ ᱟᱨ ᱱᱤᱛᱚᱜ ᱫᱚᱞᱮ ᱪᱟᱞᱟᱜᱼᱟ ᱥᱤᱫᱷᱟᱹ ᱚᱲᱟᱜ᱾ ᱛᱚ ᱛᱮᱦᱮᱧᱟᱜ ᱵᱷᱤᱰᱤᱭᱳ ᱱᱚᱜᱼᱚ ᱱᱚᱝᱠᱟ ᱛᱟᱦᱮᱸ ᱞᱮᱱᱟ᱾ ᱟᱨ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱮᱱᱠᱷᱟᱱ ᱥᱟᱱᱟᱢ ᱠᱚ᱾